ᱟᱨᱦᱚᱸ ᱢᱤᱫᱴᱮᱡ ᱜᱚᱜᱚ ᱦᱚᱲ ᱠᱚ ᱥᱟᱵ ᱠᱮᱫᱮᱭᱟ ᱡᱟᱦᱮᱨ ᱨᱮ ᱰᱟᱹᱱ ᱧᱩᱛᱩᱢ ᱛᱮ᱾ ᱦᱮᱸ ᱜᱟᱛᱮ ᱠᱚ, ᱱᱚᱣᱟ ᱜᱮ ᱯᱷᱩᱞ ᱰᱤᱴᱮᱞᱥ ᱵᱷᱟᱵᱮ ᱵᱚᱱ ᱮᱠᱥᱯᱞᱮᱱᱟ ᱡᱮ ᱪᱮᱫ ᱠᱟᱱᱟ ᱜᱷᱚᱴᱚᱱᱟ, ᱴᱷᱤᱠ ᱜᱮᱭᱟ? ᱛᱚ ᱯᱩᱭᱞᱩ ᱨᱮ ᱡᱚᱦᱟᱨ᱾ ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮᱧ ᱥᱟᱹᱜᱩᱱ ᱫᱟᱨᱟᱢᱮᱫ ᱯᱮᱭᱟ ᱤᱧᱟᱹᱜ ᱱᱚᱣᱟ ᱵᱳᱥ ᱜᱩᱰᱩ ᱤᱭᱩᱴᱩᱵ ᱪᱮᱱᱮᱞ ᱨᱮ᱾ ᱛᱚ ᱜᱟᱛᱮ ᱠᱚ, ᱟᱵᱚ ᱵᱚᱱ ᱧᱮᱞ ᱮᱫᱟ ᱠᱚᱭᱮᱠ ᱫᱤᱱ ᱠᱷᱚᱡ ᱢᱤᱫᱴᱮᱡ ᱵᱷᱤᱰᱤᱭᱳ ᱟᱹᱰᱤ ᱠᱟᱡᱟᱠ ᱛᱮ ᱱᱟᱦᱟᱜ ᱵᱷᱟᱭᱨᱟᱞᱚᱜ ᱠᱟᱱᱟ᱾ ᱡᱮᱭᱥᱮ ᱱᱚᱜᱼᱚᱭ ᱡᱮ ᱟᱵᱚᱨᱮᱱ ᱢᱤᱞᱚᱱ ᱦᱟᱸᱥᱫᱟ ᱟᱨ ᱥᱚᱧᱪᱤᱛᱟ ᱥᱚᱨᱮᱱᱟᱜ ᱡᱟᱦᱟᱸ ᱞᱮᱠᱟ ᱵᱷᱤᱰᱤᱭᱳ ᱵᱷᱟᱭᱨᱟᱞ ᱞᱮᱱᱟ, ᱱᱚᱝᱠᱟ ᱜᱮ ᱟᱨᱦᱚᱸ ᱢᱤᱫᱴᱮᱡ ᱵᱷᱤᱰᱤᱭᱳ ᱵᱷᱟᱭᱨᱟᱞᱚᱜ ᱠᱟᱱᱟ ᱱᱟᱦᱟᱜ ᱰᱟᱹᱱ ᱰᱟᱹᱯᱟᱹᱱ ᱨᱮᱱᱟᱜ᱾ ᱵᱩᱡᱷᱟᱹᱣ ᱫᱟᱲᱮᱭᱟᱜ ᱠᱟᱱᱟ ᱯᱮ? ᱰᱟᱹᱱ ᱰᱟᱹᱯᱟᱹᱱ ᱨᱮᱱᱟᱜ, ᱵᱟᱝᱢᱟ ᱡᱟᱦᱟᱸᱭ ᱜᱚᱜᱚ ᱦᱚᱲ ᱠᱚ ᱥᱟᱵ ᱟᱠᱟᱫᱮᱭᱟ ᱰᱟᱹᱱ ᱧᱩᱛᱩᱢ ᱛᱮ, ᱱᱟᱦᱟᱜ ᱩᱱᱤ ᱫᱚ ᱡᱟᱦᱮᱨ ᱨᱮᱠᱚ ᱥᱟᱵ ᱟᱠᱟᱫᱮᱭᱟ, ᱴᱷᱤᱠ ᱜᱮᱭᱟ? ᱛᱚ ᱵᱷᱤᱰᱤᱭᱳ ᱚᱠᱟ ᱨᱮᱱᱟᱜ ᱠᱟᱱᱟ, ᱪᱮᱫ ᱡᱟᱭᱜᱟ ᱨᱮᱱᱟᱜ ᱠᱟᱱᱟ, ᱚᱱᱟ ᱦᱚᱸ ᱥᱚᱴᱷᱤᱠ ᱵᱷᱟᱵᱮ ᱵᱚᱱ ᱵᱟᱲᱟᱭ ᱫᱟᱲᱮᱭᱟᱜᱼᱟ ᱥᱮ ᱵᱚᱱ ᱟᱸᱡᱚᱢ ᱫᱟᱲᱮᱭᱟᱜᱼᱟ᱾ ᱛᱚ ᱚᱱᱟᱛᱤᱧ ᱢᱮᱱᱟ ᱜᱟᱛᱮ ᱠᱚ, ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱪᱮᱱᱮᱞ ᱨᱮ, ᱪᱮᱱᱮᱞ ᱨᱮ ᱡᱚᱲᱟᱜ ᱛᱟᱵᱚᱱ ᱯᱮ, ᱵᱟᱯᱮ ᱡᱚᱲᱟᱣ ᱟᱠᱟᱱ ᱠᱷᱟᱡ, ᱟᱨ ᱞᱟᱭᱤᱠ ᱯᱮ, ᱠᱚᱢᱮᱱᱴ ᱯᱮ ᱟᱨ ᱥᱮᱭᱟᱨ ᱯᱮ᱾ ᱟᱨ ᱵᱷᱤᱰᱤᱭᱳ ᱮᱦᱚᱵ ᱠᱷᱚᱡ ᱢᱩᱪᱟᱹᱫ ᱫᱷᱟᱹᱨᱤᱡ ᱫᱚ ᱚᱵᱚᱥᱥᱳᱭ ᱧᱮᱞ ᱯᱮ, ᱛᱟᱦᱚᱞᱮ ᱠᱷᱟᱡ ᱯᱮ ᱵᱩᱡᱷᱟᱹᱣ ᱫᱟᱲᱮᱭᱟᱜᱼᱟ᱾ ᱪᱚᱞᱚ ᱟᱨ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱡᱮᱭᱥᱮ ᱠᱤ ᱤᱧ ᱵᱟᱲᱟᱭ ᱧᱟᱢ ᱟᱠᱟᱫᱼᱟ ᱡᱮ ᱵᱚᱞᱮ ᱚᱱᱟ ᱡᱟᱦᱟᱸ ᱵᱷᱤᱰᱤᱭᱳ ᱠᱞᱤᱯ, ᱵᱷᱤᱰᱤᱭᱳ ᱯᱷᱩᱴᱮᱡᱽ ᱵᱚᱱ ᱧᱮᱞ ᱠᱮᱜᱼᱟ ᱯᱟᱹᱦᱤᱞ ᱨᱮ ᱦᱩᱰᱤᱧ ᱢᱟᱪᱷᱟ, ᱛᱚ ᱱᱚᱣᱟ ᱵᱷᱤᱰᱤᱭᱳ ᱠᱞᱤᱯ ᱫᱚ ᱱᱟᱦᱟᱜ ᱩᱲᱤᱥᱥᱟ ᱯᱚᱱᱚᱛ ᱨᱮᱱᱟᱜ ᱠᱟᱞᱤᱭᱟᱱᱟ ᱵᱞᱚᱠ ᱨᱮᱱᱟᱜ ᱵᱷᱩᱢᱩᱰᱤᱦᱟ ᱟᱹᱛᱩ ᱨᱮᱱᱟᱜ, ᱴᱷᱤᱠ ᱜᱮᱭᱟ? ᱦᱮᱸ ᱜᱟᱛᱮ ᱠᱚ, ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱱᱚᱣᱟ ᱫᱚ ᱱᱟᱦᱟᱜ ᱵᱷᱩᱢᱩᱰᱤᱦᱟ ᱟᱹᱛᱩ ᱨᱮᱱᱟᱜ ᱠᱟᱱᱟ᱾ ᱛᱚ ᱚᱱᱟᱛᱤᱧ ᱢᱮᱱᱫᱟ, ᱠᱚᱱᱴᱤᱱᱤᱭᱩ ᱯᱮ ᱛᱟᱦᱮᱱᱟ, ᱵᱷᱤᱰᱤᱭᱳ ᱟᱲᱟᱜ ᱜᱤᱰᱤ ᱟᱞᱚ ᱯᱮ ᱫᱟᱹᱲᱟ, ᱛᱟᱦᱚᱞᱮ ᱠᱷᱟᱡ ᱫᱚ ᱵᱩᱡᱷᱟᱹᱣ ᱫᱟᱲᱮᱭᱟᱜᱼᱟ᱾ ᱛᱚ ᱚᱱᱟᱜᱤᱧ ᱢᱮᱱᱟ ᱜᱟᱛᱮ ᱠᱚ, ᱟᱵᱚ ᱥᱟᱱᱛᱟᱲ ᱥᱚᱢᱟᱡᱽ ᱨᱮ ᱵᱚᱱ ᱧᱮᱞ ᱟᱠᱟᱫ ᱜᱮᱭᱟ ᱥᱮᱵᱚᱱ ᱧᱮᱞᱮᱫ ᱠᱟᱱ ᱜᱮᱭᱟ, ᱟᱵᱚᱣᱟᱜ ᱨᱤᱛᱤ ᱨᱮᱣᱟᱡᱽ ᱡᱮᱴᱟ ᱢᱮᱱᱟᱜᱼᱟ, ᱡᱮᱴᱟ ᱥᱤᱥᱴᱮᱢ ᱢᱮᱱᱟᱜᱼᱟ, ᱛᱷᱚᱲᱟ ᱫᱤᱠᱩ ᱠᱷᱚᱡ ᱫᱚ ᱟᱞᱟᱜᱽ ᱧᱚᱜ ᱜᱮᱛᱟ ᱵᱚᱱᱟ, ᱵᱟᱲᱟᱭ ᱜᱮᱭᱟᱵᱚᱱ ᱡᱚᱛᱚ ᱦᱚᱲ᱾ ᱛᱮᱦᱮᱧ ᱱᱚᱝᱠᱟ ᱵᱟᱲᱟᱭ ᱠᱟᱱᱟ ᱡᱮ ᱵᱚᱞᱮ ᱩᱱᱤ ᱡᱟᱦᱟᱸᱭ ᱜᱚᱜᱚ ᱦᱚᱲ ᱵᱚᱱ ᱧᱮᱞ ᱠᱮᱫᱮᱭᱟ ᱥᱮ ᱥᱟᱭᱤᱰ ᱥᱠᱨᱤᱱ ᱵᱚᱱ ᱧᱮᱞᱮ ᱠᱟᱱ ᱜᱮᱭᱟ, ᱛᱚ ᱱᱩᱭ ᱜᱚᱜᱚ ᱦᱚᱲ ᱵᱟᱝᱢᱟ ᱵᱟᱲᱟᱭ ᱠᱟᱱᱟ ᱱᱚᱝᱠᱟ ᱜᱮ, ᱢᱤᱫᱴᱮᱡ ᱥᱟᱫᱟ ᱠᱤᱪᱨᱤᱡ ᱵᱟᱸᱫᱮ ᱠᱟᱛᱮ, ᱵᱩᱡᱷᱟᱹᱣ ᱫᱟᱯᱮ, ᱥᱟᱫᱟ ᱠᱤᱪᱨᱤᱡ ᱵᱟᱸᱫᱮ ᱠᱟᱛᱮ ᱱᱟᱦᱟᱜ ᱱᱩᱭ ᱱᱚᱣᱟ ᱟᱵᱚᱣᱟᱜ ᱡᱟᱦᱮᱨ ᱛᱷᱟᱱ ᱨᱮ ᱪᱟᱞᱟᱣ ᱠᱟᱛᱮ ᱜᱮᱡ ᱜᱩᱨᱤᱡ ᱠᱟᱛᱮ ᱯᱩᱡᱟᱹ ᱞᱟᱹᱜᱤᱫ ᱮ ᱫᱩᱲᱩᱵ ᱞᱮᱱᱟ, ᱵᱟᱝᱢᱟ ᱵᱟᱲᱟᱭᱚᱜ ᱠᱟᱱᱟ ᱱᱚᱝᱠᱟ ᱜᱮ᱾ ᱮᱵᱟᱨ ᱯᱩᱡᱟᱹ ᱨᱮ ᱫᱩᱲᱩᱵ ᱠᱟᱛᱮ ᱩᱱ ᱚᱠᱛᱚ ᱨᱮᱜᱮ ᱟᱛᱳ ᱴᱚᱞᱟ ᱨᱮᱱ ᱦᱚᱲ ᱠᱚ ᱧᱮᱞ ᱠᱮᱫᱮᱭᱟ, ᱧᱮᱞ ᱠᱟᱛᱮ ᱦᱚᱲ ᱠᱚ, ᱟᱛᱳ ᱦᱚᱲ ᱠᱚ ᱡᱟᱣᱨᱟᱭᱮᱱᱟ, ᱡᱟᱣᱨᱟ ᱯᱚᱨᱮ ᱨᱮ ᱱᱟᱦᱟᱜ ᱩᱱᱤ ᱜᱚᱜᱚ ᱦᱚᱲ ᱠᱚ ᱥᱟᱵ ᱠᱮᱫᱮᱭᱟ, ᱴᱷᱤᱠ ᱜᱮᱭᱟ? ᱟᱨ ᱡᱚᱠᱷᱚᱱ ᱠᱚ ᱥᱟᱵ ᱠᱮᱫᱮᱭᱟ, ᱥᱟᱵ ᱯᱚᱨᱮ ᱯᱚᱨᱮ ᱛᱮ ᱱᱟᱦᱟᱜ ᱚᱱᱟ ᱟᱭᱟᱜ ᱥᱟᱫᱟ ᱥᱟᱹᱲᱤ ᱡᱮᱴᱟ ᱢᱮᱱᱟᱜᱼᱟ ᱵᱟᱸᱫᱮ ᱞᱮᱫᱟᱭ, ᱚᱱᱟ ᱥᱟᱫᱟ ᱥᱟᱹᱲᱤ ᱛᱮᱠᱚ ᱛᱚᱞ ᱠᱮᱫᱮᱭᱟ, ᱴᱷᱤᱠ ᱜᱮᱭᱟ? ᱥᱟᱫᱟ ᱥᱟᱹᱲᱤ ᱛᱮᱠᱚ ᱛᱚᱞ ᱠᱮᱫᱮᱭᱟ ᱚᱱᱟ ᱫᱟᱨᱮ ᱨᱮᱜᱮ᱾ ᱛᱚ ᱤᱧ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ, ᱮᱵᱟᱨ ᱩᱱᱤ ᱜᱚᱜᱚ ᱦᱚᱲ ᱡᱟᱦᱟᱸᱭ ᱪᱟᱞᱟᱣ ᱞᱮᱱᱟ, ᱩᱱᱤ ᱫᱚ ᱪᱮᱫ ᱠᱷᱟᱹᱛᱤᱨ ᱪᱟᱞᱟᱣ ᱞᱮᱱᱟ? ᱢᱚᱡᱽ ᱠᱷᱟᱹᱛᱤᱨ ᱪᱟᱞᱟᱣ ᱞᱮᱱᱟ ᱥᱮ ᱵᱟᱹᱲᱤᱡ ᱠᱷᱟᱹᱛᱤᱨ ᱪᱟᱞᱟᱣ ᱞᱮᱱᱟ? ᱛᱚ ᱟᱛᱳ ᱦᱚᱲ ᱡᱟᱦᱟᱸ ᱢᱮᱱᱟᱜ ᱠᱚᱣᱟ ᱚᱸᱰᱮᱱ ᱠᱚ, ᱱᱚᱣᱟ ᱜᱮ ᱵᱩᱡᱷᱟᱹᱣ ᱫᱚᱨᱠᱟᱨ ᱛᱟᱦᱮᱸ ᱠᱟᱱ ᱛᱟᱠᱚᱣᱟ ᱡᱮ ᱵᱚᱞᱮ ᱩᱱᱤ ᱵᱟᱹᱲᱤᱡ ᱮ ᱠᱟᱹᱢᱤᱭᱮᱫᱟ ᱥᱮ ᱢᱚᱡᱽ ᱮ ᱠᱟᱹᱢᱤᱭᱮᱫᱟ, ᱱᱚᱣᱟ ᱦᱚᱸ ᱠᱤᱪᱷᱩ ᱵᱮᱯᱟᱨ ᱢᱮᱱᱟᱜᱼᱟ᱾ ᱡᱮ ᱵᱚᱞᱮ ᱛᱷᱚᱲᱟ ᱜᱟᱱ ᱠᱩᱞᱤ ᱠᱩᱯᱞᱤ ᱨᱮᱱᱟᱜ ᱫᱚᱨᱠᱟᱨ ᱢᱮᱱᱟᱜᱼᱟ᱾ ᱮᱠᱟᱞ ᱥᱤᱫᱷᱟᱹ ᱥᱟᱵ ᱠᱮᱫᱮᱭᱟᱢ, ᱫᱟᱞ ᱠᱮᱫᱮᱭᱟᱢ, ᱛᱚᱞ ᱠᱮᱫᱮᱭᱟᱢ, ᱚᱱᱟ ᱫᱚ ᱥᱚᱢᱟᱫᱷᱟᱱ ᱫᱚ ᱵᱟᱝ ᱠᱟᱱᱟ᱾ ᱟᱵᱚ ᱥᱟᱱᱛᱟᱲ ᱥᱚᱢᱟᱡᱽ ᱨᱮᱦᱚᱸ ᱱᱚᱝᱠᱟ ᱠᱤᱪᱷᱩ ᱠᱤᱪᱷᱩ ᱦᱚᱲ ᱥᱚᱢᱚᱥᱥᱟ ᱨᱮᱱᱟᱜ ᱥᱚᱢᱟᱫᱷᱟᱱ ᱵᱟᱝᱠᱚ ᱫᱟᱲᱮᱭᱟᱜ ᱠᱟᱱᱟ᱾ ᱠᱟᱨᱚᱱ ᱱᱚᱜᱼᱚᱭ ᱡᱮ ᱧᱮᱞ ᱮᱫᱟ ᱡᱮ ᱥᱟᱵ ᱠᱮᱫᱮᱭᱟᱢ, ᱫᱟᱞᱮ ᱠᱟᱱᱟᱢ, ᱛᱚᱞᱮ ᱠᱟᱱᱟᱢ, ᱚᱱᱟ ᱠᱳᱱᱳ ᱥᱚᱢᱟᱫᱷᱟᱱ ᱦᱩᱭᱱᱟ? ᱛᱤᱦᱤᱧ ᱩᱱᱤ ᱪᱮᱫᱟᱜ ᱯᱩᱡᱟᱹᱭ ᱛᱟᱦᱮᱱᱟ, ᱪᱮᱫ ᱠᱷᱟᱹᱛᱤᱨ ᱮ ᱯᱩᱡᱟᱹᱭ ᱛᱟᱦᱮᱱᱟ, ᱚᱠᱚᱭ ᱠᱷᱟᱹᱛᱤᱨ ᱮ ᱯᱩᱡᱟᱹᱭ ᱛᱟᱦᱮᱱᱟ, ᱱᱚᱣᱟ ᱞᱟᱦᱟᱨᱮ ᱠᱩᱞᱤ ᱢᱟᱲᱟᱝ ᱠᱚ ᱦᱩᱭᱩᱜᱼᱟ᱾ ᱤᱧᱟᱹᱜ ᱚᱯᱤᱱᱤᱭᱚᱱ ᱫᱚ ᱱᱚᱣᱟ ᱠᱟᱱᱟ ᱜᱟᱛᱮ ᱠᱚ᱾ ᱛᱚ ᱪᱚᱞᱚ ᱭᱟᱨ ᱜᱟᱛᱮ ᱠᱚ, ᱚᱱᱟ ᱡᱟᱦᱟᱸ ᱵᱷᱤᱰᱤᱭᱳ ᱯᱷᱩᱴᱮᱡᱽ ᱢᱮᱱᱟᱜᱼᱟ, ᱵᱷᱤᱰᱤᱭᱳ ᱠᱞᱤᱯ ᱤᱧ ᱧᱟᱢ ᱮᱫᱟ, ᱱᱚᱣᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱴᱷᱤᱠ ᱜᱮᱭᱟ? ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨᱮ ᱱᱟᱦᱟᱜ ᱵᱚᱱ ᱠᱟᱛᱷᱟᱜ ᱠᱟᱱᱟ, ᱜᱟᱞᱢᱟᱨᱟᱜ ᱠᱟᱱᱟ᱾ ᱚᱱᱟ ᱵᱷᱤᱰᱤᱭᱳ ᱵᱚᱱ ᱧᱮᱞ ᱥᱟᱸᱜᱮᱭᱟ, ᱛᱟᱨᱯᱚᱨᱮ ᱟᱨᱦᱚᱸ ᱟᱵᱚ ᱨᱩᱣᱟᱹᱲ ᱦᱤᱡᱩᱜ ᱠᱟᱱᱟ ᱱᱟᱦᱟᱜ, ᱴᱷᱤᱠ ᱜᱮᱭᱟ? ᱪᱚᱞᱚ ᱭᱟᱨ ᱜᱟᱛᱮ ᱠᱚ, ᱵᱷᱤᱰᱤᱭᱳ ᱵᱚᱱ ᱧᱮᱞ ᱠᱟᱜ ᱞᱮᱜᱮ᱾ ᱛᱚᱞ, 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 ᱛᱚᱞᱮ ᱯᱮ ᱩᱱᱤ ᱫᱚ᱾ ᱚᱲᱟᱜ ᱠᱷᱟᱱ ᱜᱤᱫᱽᱨᱟᱹ ᱫᱚ ᱠᱩᱴᱤ ᱞᱟᱜᱟᱣ ᱵᱷᱮᱡᱟᱭᱮᱭᱟ᱾ ᱱᱚᱰᱮ ᱠᱷᱟᱱ ᱫᱚ ᱮᱠᱫᱚᱢ ᱦᱟᱸᱰᱮ ᱡᱟᱦᱮᱨ ᱵᱚᱸᱜᱟ ᱠᱟᱱᱟ᱾ ᱡᱟᱦᱮᱨ ᱨᱮᱢ ᱦᱤᱡᱩᱜ ᱠᱟᱱᱟ, ᱵᱟᱝ? ᱠᱮᱴᱮᱡ ᱧᱚᱜ ᱛᱚᱞᱮ ᱢᱮ᱾ ᱵᱟᱹᱱᱩᱜ ᱤᱧᱟ᱾ ᱚᱠᱟᱨᱮ ᱫᱟᱹᱲ ᱛᱚᱞ ᱠᱟᱱ ᱫᱚ? ᱚᱠᱟᱨᱮ, ᱚᱠᱟᱨᱮ? ᱛᱚᱞ ᱦᱚᱪᱚ ᱢᱮ᱾ ᱛᱚᱜᱚᱡ ᱠᱚ ᱛᱚᱵᱮ, ᱯᱩᱨᱟᱹ ᱤᱭᱟᱹ᱾ ᱦᱮᱸ᱾ ᱱᱤᱛᱚᱜ ᱫᱷᱚᱨᱟ ᱯᱟᱲᱟᱣ ᱮᱱᱟ᱾ ᱵᱮᱥ ᱴᱷᱤᱠ ᱛᱚᱞ ᱢᱮ, ᱠᱮᱴᱮᱡ ᱧᱚᱜ ᱛᱚᱞ ᱢᱮ᱾ ᱡᱟᱹᱛᱤ ᱵᱚᱸᱜᱟ ᱢᱮᱱᱟᱜ ᱠᱚ ᱛᱟᱢᱟ, ᱩᱱᱠᱩ ᱠᱷᱟᱱ ᱫᱚ ᱢᱤᱫ ᱫᱤᱱ ᱜᱟᱱ ᱫᱟᱜ ᱤᱭᱟᱹ ᱛᱟᱵᱮᱱ ᱛᱟᱱᱟ ᱥᱮ ᱜᱩᱲ ᱛᱟᱱᱟ ᱵᱚᱸᱜᱟ ᱟᱠᱚ ᱠᱟᱱᱟ᱾ ᱦᱮᱸ? ᱚᱸᱰᱮ ᱵᱟᱝ ᱵᱚᱸᱜᱟ ᱠᱟᱛᱮ ᱱᱚᱰᱮ ᱡᱟᱦᱮᱨ ᱮᱢ ᱤᱭᱟᱹ ᱟᱠᱟᱫ᱾ ᱢᱟ, ᱨᱚᱲ ᱢᱮ᱾ ᱟᱨ ᱚᱱᱟ ᱠᱷᱟᱹᱛᱤᱨ ᱯᱚᱨᱟᱱᱤ ᱦᱮᱱᱟᱭ ᱛᱟᱵᱚᱱᱟ᱾ ᱟᱢᱟᱜ ᱜᱟᱨᱰᱤᱭᱟᱱ ᱢᱮᱱᱟᱜ ᱛᱟᱢᱟ, ᱦᱮᱨᱮᱞ ᱢᱮᱱᱟᱜ ᱛᱟᱢᱟ, ᱪᱮᱫᱟᱜ ᱱᱟᱦᱮᱞ ᱠᱚ ᱵᱟᱢ ᱵᱟᱲᱟᱭᱟ? ᱚᱱᱟ ᱠᱚ ᱯᱟᱴᱷᱮ ᱛᱚᱨᱟ ᱠᱟᱜ᱾ ᱯᱟᱴᱷᱮ ᱛᱚᱨᱟ ᱠᱟᱜ᱾ ᱯᱟᱴᱷᱮ ᱛᱚᱨᱟ ᱠᱟᱜ᱾ ᱯᱟᱴᱷᱮ ᱠᱟᱜ ᱯᱮᱥᱮ᱾ ᱛᱚ ᱭᱟᱨ ᱜᱟᱛᱮ ᱠᱚ, ᱵᱷᱤᱰᱤᱭᱳ ᱠᱞᱤᱯ ᱵᱚᱱ ᱧᱮᱞ ᱠᱮᱫᱟ, ᱵᱷᱤᱰᱤᱭᱳ ᱯᱷᱩᱴᱮᱡᱽ ᱵᱚᱱ ᱧᱮᱞ ᱠᱮᱫᱟ, ᱡᱮ ᱵᱷᱤᱰᱤᱭᱳ ᱯᱷᱩᱴᱮᱡᱽ ᱧᱮᱞ ᱠᱟᱛᱮ ᱪᱮᱫ ᱵᱚᱱ ᱵᱩᱡᱷᱟᱹᱣ ᱠᱮᱫᱟ? ᱡᱟᱦᱟᱱᱟᱜ ᱵᱚᱱ ᱵᱩᱡᱷᱟᱹᱣ ᱫᱟᱲᱮᱭᱟᱫᱟ? ᱯᱟᱥᱮᱡ ᱫᱚ ᱛᱷᱚᱲᱟ ᱠᱚᱢ ᱵᱮᱥᱤ ᱵᱚᱱ ᱵᱩᱡᱷᱟᱹᱣ ᱠᱟᱜ ᱜᱮᱭᱟ, ᱟᱨ ᱥᱮ ᱵᱟᱝ ᱤᱧ ᱵᱩᱡᱷᱟᱹᱣ ᱠᱮᱫᱟ ᱛᱷᱚᱲᱟ ᱠᱚᱢ ᱵᱮᱥᱤ᱾ ᱠᱟᱨᱚᱱ ᱪᱮᱫᱟᱜ? ᱰᱟᱹᱱ ᱧᱩᱛᱩᱢ ᱛᱮᱠᱚ ᱥᱟᱵ ᱠᱮᱫᱟ, ᱴᱷᱤᱠ ᱜᱮᱭᱟ, ᱛᱚ ᱱᱩᱭ ᱫᱚ ᱡᱟᱹᱨᱩᱲ ᱛᱟᱦᱮᱸ ᱠᱟᱱᱟ ᱡᱮ ᱟᱞᱮ ᱠᱩᱞᱤ ᱨᱮᱱᱟᱜ, ᱠᱩᱯᱞᱤ ᱨᱮᱱᱟᱜ, ᱛᱚᱞ ᱨᱮᱱᱟᱜ ᱟᱨ ᱫᱟᱞᱮ ᱨᱮᱱᱟᱜ ᱫᱚ ᱠᱳᱱᱳ ᱫᱚᱨᱠᱟᱨ ᱵᱟᱝ ᱛᱟᱦᱮᱸ ᱠᱟᱱᱟ, ᱴᱷᱤᱠ ᱜᱮᱭᱟ᱾ ᱟᱫᱚ ᱟᱵᱚ ᱥᱟᱱᱛᱟᱲ ᱥᱚᱢᱟᱡᱽ ᱨᱮᱦᱚᱸ ᱱᱚᱝᱠᱟ ᱦᱚᱲ ᱢᱮᱱᱟᱜ ᱠᱚᱣᱟ ᱡᱮ ᱵᱚᱞᱮ ᱰᱟᱹᱱ ᱧᱩᱛᱩᱢ ᱧᱩᱢ ᱞᱮᱱᱠᱷᱟᱱ ᱜᱮ ᱵᱚᱞᱮ ᱩᱱᱤ ᱫᱚ ᱵᱟᱹᱲᱤᱡ ᱦᱚᱲ ᱠᱟᱱᱟ, ᱦᱩᱢᱩᱠ ᱜᱮᱭᱟᱭ, ᱫᱷᱩᱢᱩᱠ ᱜᱮᱭᱟᱭ, ᱯᱷᱟᱞᱟᱱᱟ ᱯᱷᱟᱞᱟᱱᱟ ᱰᱷᱮᱝᱠᱟ, ᱱᱚᱝᱠᱟ ᱠᱚ ᱨᱚᱲᱟ ᱠᱚ᱾ ᱛᱚᱵᱮ ᱚᱱᱟ ᱡᱤᱱᱤᱥ ᱡᱮ ᱪᱮᱫ ᱠᱟᱱᱟ, ᱚᱱᱟ ᱵᱟᱲᱟᱭ ᱨᱮᱱᱟᱜ ᱵᱟᱠᱚ ᱠᱳᱥᱤᱥᱟ, ᱵᱩᱡᱷᱟᱹᱣ ᱫᱟᱯᱮ? ᱩᱱᱤ ᱡᱟᱦᱟᱸ ᱜᱚᱜᱚ ᱦᱚᱲ ᱵᱚᱱ ᱧᱮᱞ ᱠᱮᱫᱮᱭᱟ, ᱩᱱᱤ ᱫᱚ ᱡᱚᱛᱚ ᱠᱷᱚᱡ ᱢᱟᱲᱟᱝ ᱨᱮᱫᱚ ᱠᱩᱯᱞᱤ ᱨᱮᱱᱟᱜ ᱢᱚᱸᱡᱽ ᱛᱮ ᱡᱟᱹᱨᱩᱲ ᱛᱟᱦᱮᱸ ᱠᱟᱱᱟ, ᱱᱚᱝᱠᱟ ᱫᱟᱞ ᱛᱚᱞ ᱨᱮᱱᱟᱜ ᱡᱟᱹᱨᱩᱲ ᱫᱚ ᱵᱟᱝ ᱠᱟᱱᱟ, ᱴᱷᱤᱠ ᱜᱮᱭᱟ? ᱜᱤᱫᱟᱹᱨ ᱯᱤᱫᱟᱹᱨ ᱠᱚᱠᱚ ᱨᱩᱣᱟᱹᱜ ᱠᱟᱱᱟ, ᱪᱮᱫᱟᱜ ᱠᱚ ᱨᱩᱣᱟᱹᱜ ᱠᱟᱱᱟ, ᱟᱨ ᱛᱟᱨ ᱢᱚᱫᱽᱫᱷᱮ ᱨᱮ ᱪᱮᱫ ᱠᱷᱟᱹᱛᱤᱨ ᱛᱮ ᱱᱚᱝᱠᱟᱢ ᱯᱩᱡᱟᱹ ᱵᱚᱸᱜᱟ ᱵᱩᱨᱩᱭᱮᱫ ᱠᱟᱱ ᱛᱟᱦᱮᱱᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ᱾ ᱟᱨ ᱱᱮᱠᱥᱴ ᱵᱚᱱ ᱧᱟᱯᱟᱢᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱠᱩᱥᱤ ᱯᱮ ᱟᱹᱭᱠᱟᱹᱣ ᱠᱷᱟᱱ ᱞᱟᱭᱤᱠ ᱟᱯᱮ, ᱠᱚᱢᱮᱱᱴ ᱟᱯᱮ, ᱥᱮᱭᱟᱨ ᱟᱯᱮ, ᱴᱷᱤᱠ ᱜᱮᱭᱟ? ᱪᱚᱞᱚ ᱜᱟᱛᱮ ᱠᱚ, ᱵᱷᱤᱰᱤᱭᱳ ᱢᱩᱪᱟᱹᱫ ᱛᱟᱵᱚᱱᱟ, ᱟᱨ ᱱᱮᱠᱥᱴ ᱵᱚᱱ ᱧᱟᱯᱟᱢᱟ᱾ ᱢᱟ ᱛᱚᱵᱮ ᱱᱤᱭᱟᱹ ᱵᱷᱤᱰᱤᱭᱳ ᱡᱚᱦᱟᱨ᱾